ᱦᱮᱞᱳ, ᱥᱟᱱᱟᱢ ᱜᱟᱛᱮ ᱠᱚ ᱡᱚᱦᱟᱨ ᱜᱮ᱾ ᱤᱧ ᱜᱮ ᱵᱤᱡᱩ ᱟᱨ ᱥᱟᱹᱜᱩᱱ ᱫᱟᱨᱟᱢᱮᱫ ᱯᱮ ᱛᱟᱵᱚᱱᱟ ᱟᱨ ᱢᱤᱫᱴᱟᱝ ᱱᱟᱣᱟ ᱵᱷᱤᱰᱤᱭᱳ ᱨᱮ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱟᱭᱟᱹᱧ ᱟᱹᱰᱤ ᱱᱟᱯᱟᱭ ᱨᱮᱜᱮ ᱢᱮᱱᱟᱜ ᱯᱮᱭᱟ ᱟᱨ ᱤᱧ ᱦᱚᱸ ᱟᱹᱰᱤ ᱱᱟᱯᱟᱭ ᱨᱮᱜᱮ ᱢᱤᱱᱟᱹᱧᱟ᱾ ᱛᱚ ᱜᱟᱛᱮ ᱠᱚ, ᱛᱮᱦᱮᱧ ᱫᱚ ᱤᱵᱷᱤᱱᱤᱝ ᱴᱟᱭᱤᱢ ᱨᱮ ᱵᱷᱞᱚᱜ ᱥᱴᱟᱨᱴ ᱦᱩᱭᱩᱜ ᱠᱟᱱᱟ ᱟᱨ ᱯᱮ ᱧᱮᱞ ᱫᱟᱲᱮᱭᱟᱜ ᱠᱟᱱ ᱛᱟᱵᱚᱱᱟ ᱱᱤᱛᱚᱜ ᱫᱚ ᱵᱟᱹᱭ ᱵᱟᱹᱭ ᱛᱮ ᱪᱮᱫ ᱧᱩᱛ ᱦᱤᱡᱩᱜ ᱠᱟᱱᱟ᱾ ᱟᱹᱣᱨᱤ ᱧᱩᱛᱩᱜ ᱜᱮᱭᱟ ᱱᱟᱜ, 6:30 ᱜᱟᱱ ᱜᱮ ᱦᱩᱭ ᱠᱟᱱᱟ᱾ ᱛᱚ ᱱᱚᱛᱮ ᱫᱚ 6:30 ᱦᱩᱭᱩᱜ ᱫᱷᱟᱹᱨᱤᱡ ᱦᱚᱸ ᱵᱟᱝ ᱧᱩᱛ ᱩᱛᱟᱹᱨᱚᱜ ᱜᱮᱭᱟ᱾ ᱟᱨ ᱫᱤᱥᱚᱢ ᱥᱮᱫ ᱫᱚ 6:30 ᱦᱩᱭ ᱜᱚᱫ ᱮᱱᱟ ᱢᱮᱱᱠᱷᱟᱱ ᱫᱚ ᱯᱟᱨᱛᱟᱝ ᱯᱩᱨᱛᱩᱝ ᱜᱚᱫᱚᱜᱼᱟ᱾ ᱛᱚ ᱜᱟᱛᱮ ᱠᱚ, ᱟᱨ ᱛᱮᱦᱮᱧ ᱫᱚ ᱱᱟᱜ ᱫᱟᱜ ᱦᱚᱸ ᱵᱟᱭ ᱫᱟᱜ ᱟᱠᱟᱫᱼᱟ᱾ ᱛᱮᱦᱮᱧ ᱫᱚ ᱯᱩᱨᱟᱹ ᱯᱟᱜᱚ ᱴᱷᱤᱠ ᱜᱮ ᱮᱢ ᱟᱠᱟᱫᱼᱟᱭ᱾ ᱛᱚ ᱚᱱᱠᱟ ᱜᱮ ᱛᱮᱦᱮᱧ ᱫᱚ ᱨᱩᱢ ᱨᱮᱜᱮ ᱛᱟᱦᱮᱸ ᱦᱩᱭ ᱞᱮᱱᱟ, ᱚᱠᱟ ᱥᱮᱫ ᱦᱚᱸ ᱪᱟᱞᱟᱣ ᱵᱟᱝ ᱦᱩᱭ ᱞᱮᱱᱟ᱾ ᱛᱚ ᱜᱟᱛᱮ ᱠᱚ, ᱧᱮᱞ ᱫᱟᱲᱮᱭᱟᱜ ᱠᱟᱱ ᱛᱟᱵᱚᱱᱟ ᱯᱮ, ᱱᱚᱰᱮ ᱵᱟᱨᱭᱟ ᱵᱮᱸᱜᱟᱲ ᱫᱟᱨᱮ ᱢᱮᱱᱟᱜᱼᱟ ᱟᱨ ᱱᱚᱣᱟ ᱵᱮᱸᱜᱟᱲ ᱫᱟᱨᱮ ᱨᱮ ᱢᱤᱫᱴᱮᱱ ᱫᱟᱨᱮ ᱨᱮᱫᱚ ᱡᱚ ᱠᱟᱱᱟ ᱵᱮᱸᱜᱟᱲ᱾ ᱫᱮᱠᱷᱟᱣ ᱟᱯᱮ ᱠᱟᱱ ᱛᱟᱵᱚᱱᱟ, ᱱᱚᱜᱼᱚᱭ ᱦᱩᱰᱤᱧ ᱦᱩᱰᱤᱧ ᱡᱚ, ᱦᱩᱰᱤᱧ ᱦᱩᱰᱤᱧ ᱫᱟᱨᱮ ᱨᱮ ᱡᱚ ᱠᱟᱱᱟ᱾ ᱛᱚ ᱥᱮᱬᱟᱜ ᱜᱮᱭᱟ ᱱᱟᱦᱟᱜ ᱯᱟᱞᱮ ᱱᱚᱣᱟ ᱵᱮᱸᱜᱟᱲ᱾ ᱛᱚ ᱫᱮᱠᱷᱤ ᱵᱟ, ᱧᱮᱞ ᱦᱩᱭᱩᱜᱼᱟ ᱛᱤᱱᱟᱹᱝ ᱥᱮᱬᱟᱜ ᱠᱟᱱᱟ ᱱᱟᱦᱟᱜ᱾ ᱯᱟᱞᱮ ᱜᱤᱫᱽᱨᱟᱹ ᱠᱚ ᱦᱟᱸᱜ ᱠᱚ ᱤᱫᱤ ᱜᱚᱫ ᱠᱷᱟᱱ ᱜᱮ ᱱᱟᱦᱟᱜ ᱵᱟᱝ ᱥᱮᱬᱟᱜᱼᱟ, ᱵᱟᱝᱠᱷᱟᱱ ᱱᱟᱦᱟᱜ ᱥᱮᱬᱟ ᱫᱚ ᱥᱮᱬᱟᱜ ᱜᱮᱭᱟ᱾ ᱞᱮᱠᱤᱱ ᱫᱟᱨᱮ ᱯᱮ ᱧᱮᱞᱮᱫ ᱛᱟᱵᱚᱱᱟ ᱯᱩᱨᱟᱹ ᱦᱩᱰᱤᱧ ᱦᱩᱰᱤᱧ ᱜᱮᱭᱟ᱾ ᱱᱚᱰᱮ ᱢᱤᱫᱴᱟᱝ ᱫᱟᱨᱮ ᱢᱮᱱᱟᱜᱼᱟ, ᱱᱚᱰᱮ ᱢᱤᱫᱴᱟᱝ ᱫᱟᱨᱮ ᱢᱮᱱᱟᱜᱼᱟ, ᱟᱨ ᱱᱚᱣᱟ ᱠᱚᱫᱚ ᱰᱟᱲᱤᱢᱵᱚ ᱫᱟᱨᱮ ᱠᱟᱱᱟ᱾ ᱱᱚᱣᱟ ᱠᱚᱫᱚ ᱰᱟᱲᱤᱢᱵᱚ ᱫᱟᱨᱮ ᱱᱚᱰᱮ ᱵᱟᱝ ᱨᱚᱦᱚᱭ ᱩᱪᱟᱹᱲᱚᱜ ᱠᱟᱱᱛᱮ ᱱᱚᱣᱟ ᱠᱚ ᱱᱚᱝᱠᱟ ᱢᱟᱱᱮ ᱠᱟᱹᱴᱤᱡ ᱠᱟᱹᱴᱤᱡ ᱜᱮ ᱦᱟᱨᱟᱜ ᱠᱟᱱᱟ᱾ ᱱᱚᱛᱮ ᱨᱮ ᱢᱟᱹᱨᱤᱪ ᱫᱟᱨᱮ ᱢᱮᱱᱟᱜᱼᱟ, ᱱᱚᱣᱟ ᱡᱚᱛᱚ ᱰᱟᱲᱤᱢᱵᱚ ᱫᱟᱨᱮ ᱠᱟᱱᱟ᱾ ᱜᱟᱛᱮ ᱠᱚ, ᱧᱮᱞ ᱫᱟᱲᱮᱭᱟᱜ ᱠᱟᱱ ᱛᱟᱵᱚᱱᱟ ᱯᱮ, ᱪᱚᱴ ᱪᱚᱴ ᱛᱮ ᱯᱞᱮᱱ ᱢᱤᱫᱴᱮᱱ ᱪᱟᱞᱟᱜ ᱠᱟᱱᱟ, ᱯᱩᱨᱟᱹ ᱪᱮᱫ ᱨᱟᱦᱞᱟ ᱵᱷᱤᱛᱤᱨ ᱵᱷᱤᱛᱤᱨ ᱛᱮ ᱪᱟᱞᱟᱜ ᱠᱟᱱᱟ᱾ ᱚᱸᱰᱮ ᱱᱟᱦᱟᱜ ᱯᱩᱨᱟᱹ ᱮᱥᱮᱫᱚᱜᱼᱟ᱾ ᱟᱨ ᱮᱱᱟᱝ ᱥᱮᱛᱟᱜ ᱫᱤᱱᱚ ᱨᱮ, ᱥᱮᱛᱟᱜ ᱢᱚᱨᱱᱤᱝ ᱴᱟᱭᱤᱢ ᱨᱮ, ᱢᱟᱱᱮ ᱱᱚᱝᱠᱟ ᱛᱮ ᱪᱟᱞᱟᱣᱮᱱᱟ ᱯᱮᱭᱟ, ᱢᱤᱫ ᱡᱚᱲ ᱛᱮ ᱪᱟᱞᱟᱣᱮᱱᱟ, ᱯᱞᱮᱱ ᱠᱟᱱᱟ, ᱯᱮᱭᱟ ᱡᱚᱲ ᱛᱮ ᱪᱟᱞᱟᱣᱮᱱᱟ᱾ ᱩᱱᱠᱩ ᱫᱚ ᱵᱚᱫᱷᱮ ᱱᱚᱝᱠᱟ ᱜᱮ ᱴᱨᱮᱱᱤᱝ ᱠᱚ ᱦᱟᱛᱟᱣᱮᱫᱼᱟ ᱠᱚ, ᱚᱱᱟᱛᱮ ᱚᱱᱠᱟ ᱠᱚ ᱩᱰᱟᱹᱣ ᱵᱟᱲᱟᱜ ᱠᱟᱱ ᱛᱟᱦᱮᱸᱫ᱾ ᱛᱮᱦᱮᱧ ᱧᱮᱞ ᱞᱮᱫ ᱱᱚᱝᱠᱟ ᱛᱮ ᱪᱟᱞᱟᱣᱮᱱᱟ᱾ ᱟᱨ ᱢᱤᱫ ᱫᱤᱱ ᱦᱟᱱᱠᱟ ᱛᱤᱧ ᱧᱮᱞ ᱞᱮᱜᱼᱟ, ᱚᱱᱟ ᱯᱟᱦᱴᱟ ᱛᱮ ᱯᱚᱱᱭᱟ ᱦᱮᱞᱤᱠᱚᱯᱴᱟᱨ ᱪᱟᱞᱟᱣᱮᱱᱟ᱾ ᱯᱩᱨᱟᱹ ᱛᱤᱱᱤ ᱥᱟᱭᱤᱰ ᱨᱮ ᱛᱤᱱᱴᱟ ᱢᱮᱱᱟᱜᱼᱟ ᱟᱨ ᱛᱟᱞᱟ ᱨᱮ ᱢᱤᱫᱴᱟᱝ ᱢᱮᱱᱟᱜᱼᱟ᱾ ᱯᱩᱨᱟᱹ ᱠᱚᱰᱟ ᱧᱮᱞ ᱮᱱᱟ᱾ ᱟᱨ ᱱᱚᱣᱟ ᱫᱚᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱛᱮᱦᱮᱧᱟᱜ ᱵᱷᱤᱭᱩᱡᱽ ᱠᱟᱱᱟ᱾ ᱟᱨ ᱱᱚᱛᱮ ᱨᱮ ᱠᱩᱲᱤᱫ ᱩᱰᱤ ᱥᱚᱠᱛᱚ ᱢᱮᱱᱟᱜ ᱠᱚᱣᱟ᱾ ᱟᱨ ᱟᱹᱛᱩ ᱫᱤᱥᱚᱢ ᱥᱮᱫ ᱨᱮ ᱦᱩᱱᱟᱹᱝ ᱱᱩᱱᱟᱹᱜ ᱠᱩᱲᱤᱫ ᱠᱚ ᱛᱟᱦᱮᱸ ᱞᱮᱱ ᱠᱷᱟᱱ ᱫᱚ ᱡᱚᱢ ᱛᱮ ᱦᱩᱱᱟᱹᱝ ᱠᱚ ᱪᱟᱵᱟ ᱠᱮᱠᱚᱣᱟ᱾ ᱟᱨ ᱱᱚᱛᱮ ᱨᱮᱫᱚ ᱚᱱᱠᱟ ᱵᱟᱠᱚ ᱡᱚᱢ ᱵᱟᱲᱟ ᱠᱚᱣᱟ᱾ ᱟᱨ ᱡᱟᱹᱥᱛᱤ ᱠᱩᱲᱤᱫ ᱢᱮᱱᱟᱜ ᱠᱚᱣᱟ᱾ ᱟᱵᱚ ᱥᱮᱫ ᱨᱮᱫᱚ ᱠᱟᱹᱦᱩ ᱠᱚ ᱛᱟᱦᱮᱱᱟ ᱥᱮ, ᱟᱨ ᱱᱚᱛᱮ ᱨᱮᱫᱚ ᱡᱟᱹᱥᱛᱤ ᱫᱚ ᱠᱩᱲᱤᱫ ᱠᱚ ᱛᱟᱦᱮᱱ ᱠᱟᱱᱟ ᱠᱚ᱾ ᱱᱚᱣᱟ ᱫᱟᱨᱮ ᱠᱚᱨᱮ ᱜᱚᱴᱟ ᱠᱩᱲᱤᱫ ᱢᱮᱱᱟᱜ ᱠᱚᱣᱟ, ᱵᱟᱴ ᱱᱤᱛᱚᱜ ᱵᱟᱠᱚ ᱧᱮᱞᱚᱜ ᱠᱟᱱᱟ ᱱᱟᱦᱟᱜ᱾ ᱜᱟᱛᱮ ᱠᱚ, ᱛᱮᱦᱮᱧ ᱫᱚ ᱠᱮᱴᱮᱡ ᱧᱚᱜ ᱮ ᱥᱤᱛᱩᱝ ᱞᱮᱜᱼᱟ, ᱚᱱᱟᱛᱮ ᱱᱚᱣᱟ ᱠᱚᱨᱮ ᱜᱤᱫᱽᱨᱟᱹ ᱠᱚ ᱰᱨᱮᱥ ᱠᱚᱠᱚ ᱛᱟᱥᱮ ᱞᱮᱫ ᱛᱟᱠᱚᱣᱟ᱾ ᱤᱱᱟᱹ ᱯᱚᱨᱮ ᱫᱟᱜ ᱠᱮᱜᱼᱟᱭ, ᱟᱨ ᱛᱚ ᱡᱚᱛᱚ ᱦᱚᱲ ᱠᱚ ᱦᱟᱹᱨ ᱤᱫᱤ ᱪᱟᱵᱟ ᱠᱮᱫ ᱛᱟᱠᱚᱣᱟ᱾ ᱤᱧ ᱛᱟᱥᱮ ᱞᱮᱜᱼᱟ ᱚᱱᱛᱮ ᱨᱮ, ᱛᱮᱦᱮᱧ ᱫᱚ ᱰᱨᱮᱥ ᱠᱚᱧ ᱥᱟᱯᱷᱟ ᱵᱟᱲᱟ ᱠᱮᱫ ᱛᱮ ᱟᱹᱰᱤ ᱠᱮᱴᱮᱡ ᱧᱚᱜ ᱮ ᱥᱤᱛᱩᱝ ᱞᱮᱜᱼᱟ᱾ ᱟᱨ ᱱᱤᱛᱚᱜ ᱫᱚ ᱦᱟᱸᱜ ᱟᱨᱦᱚᱸ ᱱᱚᱜᱼᱚᱭ ᱨᱤᱢᱤᱞ ᱪᱟᱵᱟ ᱠᱮᱜᱼᱟ᱾ ᱮᱱᱟᱝ ᱫᱚ ᱟᱹᱰᱤ ᱥᱚᱠᱛᱚᱭ ᱥᱤᱛᱩᱝ ᱞᱮᱫ ᱛᱟᱦᱮᱸᱫ, ᱛᱚ ᱧᱮᱞ ᱫᱟᱲᱮᱭᱟᱜ ᱠᱟᱱ ᱛᱟᱵᱚᱱᱟ ᱯᱮ᱾ ᱜᱟᱛᱮ ᱠᱚ, ᱱᱤᱛᱚᱜ ᱫᱚ ᱱᱟᱦᱟᱜ ᱚᱱᱛᱮ ᱢᱟᱨᱠᱮᱴ ᱥᱮᱫ ᱞᱮ ᱪᱟᱞᱟᱜ ᱠᱟᱱᱟ᱾ ᱟᱨ ᱵᱟᱨᱭᱟ ᱠᱚᱲᱟ ᱤᱧ ᱛᱟᱭᱚᱢ ᱨᱮ ᱢᱮᱱᱟᱜ ᱠᱤᱱᱟ, ᱵᱟᱹᱧ ᱫᱮᱠᱷᱟᱣ ᱫᱟᱲᱮᱭᱟᱠᱤᱱ ᱠᱟᱱᱟ, ᱥᱮ ᱧᱩᱛ ᱮᱱᱟ᱾ ᱛᱚ ᱢᱟᱨᱠᱮᱴ ᱱᱟᱦᱟᱜ ᱞᱮ ᱪᱟᱞᱟᱜ ᱠᱟᱱᱟ, ᱩᱱᱤ ᱢᱤᱫᱴᱮᱱ ᱠᱚᱲᱟ ᱵᱟᱠᱷᱨᱟ ᱢᱤᱫᱴᱮᱱ ᱰᱨᱮᱥ ᱱᱟᱦᱟᱜ ᱞᱮ ᱠᱤᱨᱤᱧ ᱟᱹᱜᱩᱭ ᱞᱟᱹᱜᱤᱫ᱾ ᱛᱚ ᱫᱮᱞᱟ ᱵᱚ ᱰᱨᱮᱥ ᱫᱚᱠᱟᱱ ᱨᱮ ᱱᱟᱦᱟᱜ ᱵᱚᱱ ᱧᱟᱯᱟᱢᱟ᱾ ᱛᱚ ᱜᱟᱛᱮ ᱠᱚ, ᱢᱟᱨᱠᱮᱴ ᱞᱮ ᱪᱟᱞᱟᱜ ᱠᱟᱱ ᱛᱟᱦᱮᱸᱫ, ᱛᱚ ᱫᱟᱜ ᱠᱮᱜᱼᱟᱭ, ᱱᱚᱛᱮ ᱯᱮ ᱧᱮᱞ ᱫᱟᱲᱮᱭᱟᱜ ᱠᱟᱱᱟ, ᱫᱟᱜ ᱵᱟᱭ ᱴᱷᱤᱠᱟᱹᱜ ᱠᱟᱱᱟ, ᱫᱟᱜᱮᱜᱼᱟᱭ᱾ ᱚᱱᱟ ᱞᱟᱭᱤᱴ ᱨᱮ ᱵᱚᱞᱮ ᱱᱟᱥᱮ ᱱᱟᱥᱮ ᱴᱷᱤᱠᱟᱹᱜ ᱠᱟᱱᱟ᱾ ᱛᱚ ᱱᱚᱰᱮ ᱦᱮᱡ ᱠᱟᱛᱮ ᱞᱮ ᱛᱤᱸᱜᱩ ᱟᱠᱟᱱᱟ, ᱛᱚ ᱫᱟᱜ ᱮ ᱟᱹᱥᱩᱲ ᱞᱮᱠᱷᱟᱱ ᱦᱟᱸᱜ ᱵᱚᱞᱮ ᱞᱮ ᱪᱟᱞᱟᱜᱼᱟ᱾ ᱱᱚᱛᱮ ᱨᱮ ᱵᱟᱨᱭᱟ ᱠᱚᱲᱟ ᱢᱮᱱᱟᱜ ᱠᱤᱱᱟ ᱟᱨ ᱤᱧ᱾ ᱜᱟᱛᱮ ᱠᱚ, ᱢᱟᱨᱠᱮᱴ ᱪᱟᱞᱟᱣ ᱦᱩᱭᱩᱜ ᱠᱟᱱ ᱛᱟᱦᱮᱸᱫ, ᱟᱨ ᱢᱟᱨᱠᱮᱴ ᱢᱟ ᱪᱟᱞᱟᱣ ᱵᱟᱝ ᱦᱩᱭ ᱞᱮᱱᱟ, ᱪᱮᱫᱟᱜ ᱥᱮ ᱩᱰᱩᱠ ᱚᱠᱛᱚ ᱫᱟᱜ ᱠᱮᱜᱼᱟ᱾ ᱛᱚ ᱵᱟᱨ ᱦᱚᱲ ᱠᱤᱱ ᱪᱟᱞᱟᱣᱮᱱᱟ, ᱤᱧ ᱫᱚ ᱵᱟᱹᱧ ᱪᱟᱞᱟᱣ ᱞᱮᱱᱟ᱾ ᱞᱮᱠᱤᱱ ᱠᱤᱱ ᱪᱟᱞᱟᱣᱮᱱᱟ, ᱟᱹᱠᱤᱱᱟᱜ ᱟᱹᱰᱤ ᱤᱢᱯᱚᱨᱴᱮᱱᱴ ᱠᱟᱹᱢᱤ ᱛᱟᱦᱮᱸ ᱠᱟᱱᱟ, ᱚᱱᱟᱛᱮ ᱠᱤᱱ ᱪᱟᱞᱟᱣᱮᱱᱟ ᱟᱨ ᱤᱧ ᱫᱚᱧ ᱨᱩᱣᱟᱹᱲ ᱦᱮᱡ ᱮᱱᱟ᱾ ᱛᱚ ᱱᱤᱛᱚᱜ ᱫᱚ ᱦᱟᱸᱜ ᱨᱩᱢ ᱨᱮ ᱢᱮᱱᱟᱜ ᱵᱚᱱᱟ᱾ ᱛᱚ ᱜᱟᱛᱮ ᱠᱚ, ᱱᱤᱛᱚᱜ ᱫᱚ ᱦᱟᱸᱜ ᱫᱟᱠᱟ ᱡᱚᱢ ᱪᱟᱞᱟᱣ ᱦᱩᱭᱩᱜ ᱠᱟᱱᱟ, ᱟᱨ ᱱᱚᱜᱼᱚᱭ ᱯᱮ ᱧᱮᱞᱟ ᱛᱷᱟᱹᱨᱤᱧ ᱥᱟᱵ ᱟᱠᱟᱫᱼᱟ᱾ ᱟᱨ ᱫᱮᱞᱟ ᱵᱚᱱ ᱫᱟᱠᱟ ᱡᱚᱢ ᱪᱟᱞᱟᱣ ᱞᱮᱱ ᱜᱮ, ᱫᱟᱠᱟ ᱵᱚ ᱡᱚᱢ ᱟᱹᱜᱩ ᱞᱮᱜᱮ᱾ ᱛᱚ ᱜᱟᱛᱮ ᱠᱚ, ᱱᱚᱰᱮ ᱛᱟᱵᱚᱱ ᱫᱟᱠᱟ, ᱱᱚᱰᱮ ᱛᱟᱵᱚᱱ ᱩᱛᱩ, ᱟᱨ ᱱᱚᱰᱮ ᱛᱟᱵᱚᱱ ᱛᱷᱟᱹᱨᱤ᱾ ᱫᱮᱞᱟ ᱵᱚᱱ ᱞᱩ ᱞᱮᱜᱮ ᱵᱚ, ᱟᱫᱚ ᱵᱚ ᱡᱚᱢᱟ᱾ ᱟᱨ ᱜᱟᱛᱮ ᱠᱚ, ᱧᱮᱞ ᱛᱟᱵᱚᱱ ᱯᱮ, ᱱᱚᱣᱟ ᱫᱚ ᱩᱛᱩ, ᱪᱮᱫ ᱠᱚ ᱩᱛᱩ ᱠᱟᱱᱟ ᱱᱟᱦᱟᱜ, ᱟᱹᱞᱩ ᱟᱨ ᱵᱤᱞᱟᱹᱛᱤ ᱵᱚᱞᱮ ᱩᱛᱩ ᱠᱟᱱᱟ᱾ ᱧᱮᱞ ᱫᱟᱲᱮᱭᱟᱜ ᱠᱟᱱ ᱛᱟᱵᱚᱱ ᱯᱮ, ᱛᱟᱡᱟ ᱧᱮᱞᱚᱜ ᱠᱟᱱᱟ᱾ ᱛᱚ ᱜᱟᱛᱮ ᱠᱚ, ᱢᱟᱹᱨᱤᱪ ᱜᱮ ᱱᱟᱦᱟᱜ ᱛᱤᱱᱟᱹᱜ ᱤᱧ ᱢᱟᱹᱨᱤᱪ ᱠᱟᱜᱼᱟ᱾ ᱩᱱᱤ ᱠᱚᱲᱟ ᱠᱟᱹᱴᱤᱡ ᱡᱩᱥ ᱢᱟᱹᱨᱤᱪᱟᱜ ᱠᱟᱱᱟ, ᱟᱨ ᱩᱱᱤ ᱠᱚᱲᱟ ᱫᱚ ᱱᱟᱦᱟᱜ ᱵᱟᱭ ᱡᱚᱢ ᱫᱟᱲᱮᱭᱟᱜ ᱛᱟᱹᱞᱤᱧᱟ ᱢᱟᱹᱨᱤᱪ ᱫᱚ ᱡᱟᱹᱥᱛᱤ ᱫᱚ᱾ ᱛᱚ ᱫᱮᱞᱟ ᱵᱚ ᱡᱚᱢ ᱞᱮᱜᱮ ᱵᱚ, ᱛᱤᱱᱟᱹᱜ ᱮ ᱢᱟᱹᱨᱤᱪ ᱠᱟᱜᱼᱟ ᱩᱛᱩ ᱟᱨ ᱠᱟᱹᱴᱤᱡ ᱵᱩᱞᱩᱝ ᱨᱮ᱾ ᱱᱤᱛᱚᱜ ᱫᱚ ᱱᱟᱦᱟᱜ ᱫᱟᱠᱟ ᱵᱚ ᱡᱚᱢᱟ ᱟᱨ ᱞᱩ ᱦᱩᱭ ᱠᱟᱱᱟ᱾ ᱫᱟᱠᱟ ᱠᱚ ᱦᱩᱭ ᱠᱟᱱᱟ ᱟᱨ ᱱᱚᱛᱮ ᱨᱮ ᱟᱨ ᱦᱟᱱᱛᱮ ᱨᱮ ᱵᱟᱨᱭᱟ ᱯᱮᱭᱟ ᱠᱚᱲᱟ ᱠᱚ ᱡᱚᱢᱮᱜᱼᱟ, ᱧᱮᱞ ᱫᱟᱲᱮᱭᱟᱠᱚ ᱠᱟᱱ ᱛᱟᱵᱚᱱᱟ ᱯᱮ᱾ ᱟᱨ ᱫᱮᱞᱟ ᱵᱚ ᱡᱚᱢ ᱞᱮᱜᱮ ᱵᱚ ᱟᱨ ᱟᱵᱚ ᱵᱚ ᱡᱚᱢ ᱞᱮᱜᱮ ᱞᱟᱹᱜᱤᱫ ᱛᱮ᱾ ᱫᱮᱞᱟ ᱵᱚ ᱡᱚᱢ ᱵᱚ ᱥᱴᱟᱨᱴ ᱞᱮᱜᱮ᱾ ᱟᱨ ᱱᱚᱣᱟ ᱵᱚ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱢᱟᱹᱨᱤᱪ ᱠᱟᱱᱟ᱾ ᱱᱚᱣᱟ ᱦᱚᱸ ᱢᱤᱫᱴᱮᱱ ᱢᱟᱹᱨᱤᱪ ᱜᱮ᱾ ᱴᱷᱤᱠ ᱜᱮᱭᱟ, ᱟᱵᱚ ᱵᱟᱨᱭᱟ ᱢᱟᱹᱨᱤᱪ ᱵᱚ ᱡᱚᱢ ᱞᱟᱹᱜᱤᱫ ᱵᱚ ᱴᱨᱟᱭᱟ᱾ ᱵᱩᱞᱩᱝ ᱠᱟᱱ ᱛᱟᱞᱟᱝᱟ᱾ ᱵᱩᱞᱩᱝ ᱨᱮᱱᱟᱜ ᱢᱟᱛᱨᱟ ᱢᱮᱱᱟᱜᱼᱟ, ᱵᱩᱞᱩᱝ᱾ ᱟᱨ ᱛᱟᱵᱚᱱ ᱵᱩᱞᱩᱝ ᱰᱚᱵᱞᱟ᱾ ᱦᱟᱯᱟ ᱫᱚ ᱡᱚᱢᱟ᱾ ᱜᱟᱛᱮ ᱠᱚ, ᱫᱟᱠᱟ ᱡᱚᱢ ᱵᱟᱲᱟ ᱦᱩᱭᱱᱟ ᱟᱨ ᱱᱩᱭ ᱫᱚ ᱡᱚᱢᱮᱫ ᱜᱮ ᱛᱟᱹᱞᱤᱧᱟ, ᱟᱹᱣᱨᱤ ᱡᱚᱢ ᱦᱩᱭᱟ᱾ ᱠᱟᱹᱴᱤᱡ ᱠᱟᱹᱴᱤᱡ ᱵᱟᱹᱭ ᱵᱟᱹᱭ ᱛᱮ ᱡᱚᱢᱮᱜᱼᱟᱭ, ᱧᱮᱞ ᱧᱮᱞ ᱛᱮ ᱡᱚᱢᱮᱜᱼᱟᱭ᱾ ᱪᱮᱫ ᱪᱚ ᱯᱷᱤᱞᱢ ᱮ ᱧᱮᱞᱮᱜᱼᱟ ᱟᱨ ᱡᱚᱢᱮᱜᱼᱟᱭ, ᱤᱧ ᱫᱚ ᱡᱚᱢ ᱦᱩᱭ ᱠᱮᱜᱼᱟ᱾ ᱛᱚ ᱫᱮᱞᱟ ᱵᱚ ᱵᱷᱤᱛᱤᱨ ᱥᱮᱫ ᱵᱚ ᱪᱟᱞᱟᱣ ᱞᱮᱱᱜᱮ, ᱟᱵᱚᱣᱟᱜ ᱵᱮᱰ ᱥᱮᱫ᱾ ᱛᱚ ᱜᱟᱛᱮ ᱠᱚ, ᱱᱤᱛᱚᱜ ᱡᱚᱢ ᱵᱟᱲᱟ ᱦᱩᱭᱱᱟ ᱟᱨ ᱚᱱᱠᱟ ᱠᱟᱹᱢᱤ ᱵᱟᱹᱱᱩᱜᱼᱟ, ᱱᱤᱛᱚᱜ ᱡᱟᱹᱯᱤᱫᱟᱵᱚ᱾ ᱛᱚ ᱱᱚᱣᱟ ᱵᱷᱤᱰᱤᱭᱳ ᱱᱚᱰᱮ ᱜᱮᱵᱚ ᱢᱩᱪᱟᱹᱫᱟ᱾ ᱚᱠᱚᱭ ᱠᱚ ᱵᱷᱤᱰᱤᱭᱳ ᱡᱩᱫᱤ ᱯᱮ ᱯᱚᱥᱚᱸᱫᱟᱜ ᱠᱟᱱ ᱛᱟᱵᱚᱱ ᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱪᱮᱱᱮᱞ ᱠᱟᱹᱴᱤᱡ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱛᱚᱵᱮ ᱠᱷᱟᱱ ᱫᱚ ᱡᱚᱦᱟᱨ ᱜᱮ᱾